ᱱᱚᱣᱟ ᱫᱚ ᱳᱰᱤᱥᱟ ᱜᱚᱵᱷᱢᱮᱱᱴ ᱮ ᱰᱮᱵᱷᱞᱚᱯ ᱟᱠᱟᱫᱼᱟᱭ, ᱡᱟᱦᱟᱸ ᱠᱤ ᱢᱤᱫ ᱥᱮᱨᱢᱟ ᱦᱚᱸ ᱟᱹᱣᱨᱤ ᱦᱩᱭᱩᱜᱼᱟ᱾ ᱥᱟᱱᱟᱢ ᱠᱚ ᱡᱚᱦᱟᱨ, ᱤᱧ ᱡᱳᱜᱮᱱᱫᱨᱚ ᱢᱩᱨᱢᱩᱧ ᱥᱟᱹᱜᱩᱱ ᱫᱟᱨᱟᱢᱮᱫ ᱯᱮᱭᱟ ᱱᱚᱣᱟ ᱨᱟᱦᱟ ᱨᱟᱦᱟᱞᱟ ᱤᱭᱩᱴᱩᱵᱽ ᱪᱮᱱᱮᱞ ᱨᱮ᱾ ᱟᱨ ᱱᱤᱛᱚᱜ ᱫᱚ ᱱᱟᱦᱟᱜ ᱟᱹᱫᱤᱵᱟᱹᱥᱤ ᱢᱮᱞᱟ ᱵᱚ ᱦᱮᱡ ᱟᱠᱟᱱᱟ ᱱᱚᱰᱮ᱾ ᱮ ᱢᱟᱹᱭ ᱠᱚ ᱫᱮᱞᱟ ᱵᱟᱹᱵᱩ ᱠᱚ ᱚᱞᱚᱜ ᱤᱛᱩᱱ ᱟᱥᱲᱟ᱾ ᱮ ᱢᱟᱹᱭ ᱠᱚ ᱫᱮᱞᱟ ᱵᱟᱹᱵᱩ ᱠᱚ ᱚᱞᱚᱜ ᱤᱛᱩᱱ ᱟᱥᱲᱟ᱾ ᱚᱞ ᱪᱤᱠᱤ ᱛᱮ ᱚᱞᱚᱜ ᱯᱟᱲᱦᱟᱣ ᱫᱮᱞᱟ ᱥᱮ ᱵᱚᱱ ᱪᱮᱫᱚᱜᱼᱟ᱾ ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱢᱟ᱾ ᱚᱞᱮᱢ ᱟᱫ ᱞᱮᱨᱮ, ᱨᱚᱲᱮᱢ ᱟᱫ ᱞᱮ, ᱫᱷᱚᱨᱚᱢᱮᱢ ᱟᱫ ᱞᱮᱨᱮ, ᱟᱢ ᱦᱚᱸᱢ ᱟᱫᱚᱜ᱾ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱛᱤᱠᱤᱱᱟᱜ ᱯᱚᱛᱚᱵ ᱨᱮᱭᱟᱜ ᱵᱟᱨ ᱠᱷᱚᱫ᱾ ᱛᱚᱵᱮ ᱚᱞ ᱪᱤᱠᱤ ᱫᱤᱥᱚᱢ ᱨᱮ ᱥᱚᱫᱚᱨ ᱠᱟᱛᱮ ᱟᱨ ᱵᱟᱝ ᱯᱟᱥᱱᱟᱣ ᱠᱟᱛᱮ 100 ᱥᱮᱨᱢᱟ, ᱢᱮᱱᱫᱚ ᱡᱚᱥ ᱚᱞ ᱪᱤᱠᱤ ᱟᱨ ᱵᱟᱝ ᱢᱤᱥᱚᱱ ᱚᱞ ᱪᱤᱠᱤ 2025 ᱫᱚ ᱱᱤᱛᱚᱜ ᱪᱚᱨᱪᱟ ᱨᱮ ᱢᱮᱱᱟᱜᱼᱟ᱾ ᱟᱹᱫᱤᱵᱟᱹᱥᱤ ᱢᱮᱞᱟ ᱨᱮ ᱛᱮᱦᱮᱧ ᱟᱵᱚ ᱚᱞ ᱪᱤᱠᱤ ᱪᱷᱟᱨᱟᱣ ᱯᱟᱥᱱᱟᱣ ᱨᱮ ᱱᱚᱰᱮ ᱱᱟᱜ ᱫᱟᱹᱭ ᱛᱟᱹᱠᱤᱱ ᱢᱮᱱᱟᱜ ᱠᱤᱱᱟ᱾ ᱟᱨ ᱱᱩᱠᱤᱱ ᱜᱮ ᱱᱚᱣᱟ ᱨᱟᱦᱟ ᱨᱟᱦᱟᱞᱟ ᱤᱭᱩᱴᱩᱵᱽ ᱨᱮᱵᱚ ᱥᱟᱹᱜᱩᱱ ᱫᱟᱨᱟᱢ ᱠᱤᱱᱟ᱾ ᱫᱟᱹᱭ, ᱡᱚᱦᱟᱨ ᱜᱮ᱾ ᱡᱚᱦᱟᱨ ᱜᱮ᱾ ᱟᱹᱵᱤᱱᱟᱜ ᱢᱟᱲᱟᱝ ᱛᱮ ᱩᱯᱨᱩᱢ ᱵᱤᱱ ᱞᱟᱹᱭᱟ᱾ ᱟᱹᱞᱤᱧᱟᱜ ᱧᱩᱛᱩᱢ ᱫᱚ ᱢᱟᱲᱚᱛᱤᱞᱚᱛᱟ ᱢᱩᱨᱢᱩ ᱟᱨ ᱢᱚᱭᱩᱨᱵᱷᱚᱸᱡᱽ ᱚᱲᱟᱜ ᱫᱚ ᱛᱟᱹᱞᱤᱧ᱾ ᱳᱰᱤᱥᱟ ᱥᱚᱨᱠᱟᱨ ᱜᱚᱲᱚ ᱛᱮ ᱚᱞ ᱪᱤᱠᱤ ᱰᱤᱡᱤᱴᱟᱞ ᱦᱚᱨᱟ ᱛᱮ ᱪᱷᱟᱨᱟᱣ ᱯᱟᱥᱱᱟᱣ ᱞᱟᱹᱜᱤᱫ ᱛᱤᱥ ᱠᱷᱚᱱᱟᱜ ᱠᱤᱱ ᱮᱛᱚᱦᱚᱵ ᱠᱮᱜᱼᱟ, ᱚᱱᱟ ᱵᱤᱱ ᱞᱟᱹᱭᱟ᱾ ᱢᱟᱨᱪ 2024 ᱠᱷᱚᱱ ᱠᱤᱱ ᱮᱦᱚᱵ ᱟᱠᱟᱫᱼᱟ᱾ ᱩᱱ ᱡᱚᱦᱚᱜ ᱠᱷᱚᱱ ᱠᱟᱹᱢᱤ ᱦᱚᱨᱟ ᱮᱦᱚᱵ ᱟᱠᱟᱱᱟ ᱱᱚᱣᱟ ᱨᱮᱱᱟᱜ᱾ ᱛᱚ ᱱᱤᱛᱚᱜ ᱫᱚ ᱵᱟᱹᱠᱤ ᱢᱮᱱᱟᱜᱼᱟ ᱟᱵᱚ ᱪᱮᱠᱟᱛᱮ ᱱᱚᱣᱟ ᱵᱚ ᱢᱟᱲᱟᱝ ᱥᱮᱫ ᱵᱚ ᱞᱟᱦᱟᱭᱟᱵᱚᱱ᱾ ᱟᱵᱚ ᱵᱚ ᱪᱮᱫᱚᱜᱼᱟ, ᱟᱵᱚ ᱵᱚ ᱤᱭᱩᱡᱟ, ᱛᱚᱵᱮ ᱮᱱᱟᱝ ᱱᱚᱣᱟ ᱫᱚ ᱢᱟᱲᱟᱝ ᱥᱮᱫ ᱪᱟᱞᱟᱜᱼᱟ᱾ ᱱᱚᱣᱟ ᱫᱚ ᱳᱰᱤᱥᱟ ᱜᱚᱵᱷᱢᱮᱱᱴ ᱮ ᱰᱮᱵᱷᱞᱚᱯ ᱟᱠᱟᱫᱼᱟᱭ, ᱡᱟᱦᱟᱸ ᱠᱤ ᱢᱤᱫ ᱥᱮᱨᱢᱟ ᱦᱚᱸ ᱟᱹᱣᱨᱤ ᱦᱩᱭᱩᱜᱼᱟ᱾ ᱛᱚ ᱱᱤᱛᱚᱜ ᱦᱟᱹᱵᱤᱡ ᱛᱮ ᱢᱟᱱᱮ ᱡᱟᱦᱟᱸ ᱛᱤᱱᱟᱹᱜ ᱜᱮ ᱟᱵᱚᱣᱟᱜ KG two PG ᱡᱟᱦᱟᱸ ᱛᱤᱱᱟᱹᱜ ᱜᱮ ᱢᱮᱱᱟᱜᱼᱟ, ᱵᱩᱠ ᱠᱚ ᱦᱩᱭᱮᱱᱟ, ᱡᱟᱦᱟᱸ ᱛᱤᱱᱟᱹᱜ ᱜᱮ ᱟᱵᱚᱣᱟᱜ ᱞᱟᱭᱼᱞᱟᱠᱪᱟᱨ ᱦᱩᱭᱮᱱᱟ, ᱟᱵᱚᱣᱟᱜ ᱠᱟᱞᱪᱟᱨ ᱡᱟᱦᱟᱸ ᱛᱤᱱᱟᱹᱜ ᱜᱮ ᱢᱮᱱᱟᱜᱼᱟ, ᱛᱚ ᱚᱱᱟ ᱠᱚ ᱡᱚᱛᱚ ᱡᱟᱦᱟᱸ ᱛᱤᱱᱟᱹᱜ ᱜᱮ ᱵᱩᱠ ᱢᱮᱱᱟᱜᱼᱟ, ᱵᱩᱦᱤ ᱠᱚ ᱢᱮᱱᱟᱜᱼᱟ ᱟᱵᱚᱣᱟᱜ, ᱚᱱᱟ ᱠᱚ ᱡᱚᱛᱚ ᱰᱤᱡᱤᱴᱟᱞᱟᱭᱤᱡᱽ ᱵᱟᱠᱷᱨᱟ ᱛᱮ ᱱᱟᱦᱟᱜ ᱱᱚᱣᱟ ᱯᱚᱨᱛᱚᱱ ᱫᱚ ᱮᱦᱚᱵ ᱟᱠᱟᱱᱟ᱾ ᱛᱚ ᱡᱮᱦᱮᱛᱩ ᱱᱤᱛᱚᱜ ᱢᱤᱫ ᱥᱮᱨᱢᱟ ᱦᱚᱸ ᱟᱹᱣᱨᱤ ᱠᱚᱢᱯᱞᱤᱴᱚᱜᱼᱟ ᱟᱨ ᱦᱚᱲ ᱨᱮᱱᱟᱜ ᱚᱵᱷᱟᱵᱽ, ᱛᱚ ᱚᱱᱟ ᱠᱚ ᱟᱹᱣᱨᱤ ᱮᱦᱚᱵᱚᱜᱼᱟ ᱱᱤᱛᱚᱜ ᱛᱮ, ᱟᱹᱣᱨᱤ ᱠᱟᱹᱢᱤ ᱦᱚᱨᱟ ᱟᱹᱣᱨᱤ ᱮᱦᱚᱵᱚᱜᱼᱟ ᱚᱱᱟ ᱠᱚ᱾ ᱱᱤᱛᱚᱜ ᱦᱟᱹᱵᱤᱡ ᱛᱮ ᱠᱷᱟᱹᱞᱤ ᱣᱟᱨᱰ ᱯᱨᱮᱰᱤᱠᱥᱚᱱ ᱞᱮ ᱮᱢ ᱟᱠᱟᱜᱼᱟ᱾ ᱟᱨ ᱢᱟᱲᱟᱝ ᱥᱮᱫ ᱰᱤᱠᱥᱱᱟᱨᱤ ᱟᱨᱴ ᱨᱮᱱᱟᱜ ᱢᱮᱱᱟᱜᱼᱟ, ᱟᱨᱦᱚᱸ ᱴᱨᱟᱱᱥᱞᱮᱴᱚᱨ ᱦᱚᱸ ᱟᱨᱴ ᱨᱮᱱᱟᱜ ᱢᱮᱱᱟᱜᱼᱟ᱾ ᱛᱚ ᱟᱹᱰᱤᱜᱟᱱ ᱠᱟᱹᱢᱤ ᱟᱨᱦᱚᱸ ᱢᱮᱱᱟᱜᱼᱟ ᱱᱚᱣᱟ ᱫᱟᱨᱟᱛᱮ, ᱟᱨᱦᱚᱸ ᱟᱹᱰᱤᱜᱟᱱ ᱢᱤᱫᱴᱤᱡ ᱮᱯ ᱨᱮ ᱟᱯᱮ ᱧᱟᱢ ᱫᱟᱲᱮᱭᱟᱜᱼᱟ ᱯᱮ ᱡᱚᱛᱚᱣᱟᱜ᱾ ᱡᱟᱦᱟᱸ ᱪᱮ ᱱᱟᱜ ᱣᱤᱠᱤᱯᱤᱰᱤᱭᱟ ᱨᱮ ᱥᱟᱱᱛᱟᱲᱤ ᱛᱮ 2 ᱚᱜᱚᱥᱴ 2018 ᱠᱷᱚᱱᱟᱜ ᱚᱞ ᱛᱚᱞ ᱪᱟᱹᱞᱩ ᱟᱠᱟᱱᱟ᱾ ᱚᱱᱟᱨᱮ ᱟᱵᱚ ᱵᱷᱟᱨᱚᱛ ᱫᱤᱥᱚᱢ, ᱱᱮᱯᱟᱲ ᱟᱨ ᱵᱟᱝᱞᱟᱫᱮᱥ ᱮᱢᱟᱱ ᱫᱤᱥᱚᱢ ᱠᱷᱚᱱ ᱚᱞ ᱪᱟᱹᱞᱩ ᱟᱠᱟᱱ ᱜᱮᱭᱟ᱾ ᱚᱱᱟ ᱵᱟᱨᱮᱛᱮ ᱪᱮᱫ ᱵᱤᱱ ᱞᱟᱹᱭᱮᱫᱼᱟ ᱟᱹᱵᱤᱱ? ᱰᱤᱯᱷᱟᱨᱮᱱᱥ ᱫᱚ ᱦᱩᱭᱱᱟ, ᱣᱤᱠᱤᱯᱤᱰᱤᱭᱟ ᱨᱮᱫᱚ ᱟᱵᱚ ᱚᱞᱢᱳᱥᱴ ᱥᱮᱢ ᱜᱮᱭᱟ, ᱢᱟᱱᱮ ᱱᱚᱣᱟ ᱨᱮᱦᱚᱸ, ᱱᱚᱣᱟ ᱫᱚ ᱮᱠᱪᱩᱭᱮᱞᱤ ᱴᱟᱭᱯᱤᱝ ᱵᱟᱹᱠᱷᱨᱤ ᱴᱩᱞ ᱠᱟᱱᱟ᱾ ᱟᱵᱚ ᱴᱟᱭᱯᱤᱝ ᱡᱟᱦᱟᱸᱭ ᱵᱟᱰᱟᱭ ᱠᱟᱜᱼᱟᱭ, ᱦᱚᱸ, ᱩᱱᱤ ᱴᱟᱭᱯᱤᱝ ᱫᱟᱲᱮᱭᱟᱜᱼᱟ᱾ ᱩᱱᱫᱤᱱ ᱫᱚ ᱡᱟᱦᱟᱸ ᱴᱩᱞ ᱠᱚ ᱛᱟᱦᱮᱸ ᱠᱟᱱᱟ, ᱴᱟᱭᱯᱤᱝ ᱴᱩᱞ, ᱣᱟᱨᱰ ᱠᱚᱨᱮ, ᱢᱟᱭᱠᱨᱳᱥᱚᱯᱷᱴ ᱣᱟᱨᱰ ᱠᱚᱨᱮ, ᱮᱠᱥᱮᱞ ᱠᱚᱨᱮ ᱵᱟᱭ ᱥᱟᱯᱳᱨᱴ ᱛᱟᱦᱮᱱ᱾ ᱟᱨ ᱡᱮᱦᱮᱛᱩ ᱱᱚᱣᱟ ᱫᱚ ᱤᱭᱟᱹ ᱞᱮ ᱮᱢ ᱟᱠᱟᱜᱼᱟ, ᱤᱭᱩᱱᱤᱠᱳᱰ ᱯᱷᱚᱱᱴ ᱮᱢ ᱟᱠᱟᱱᱟ, ᱛᱚ ᱜᱚᱴᱟ ᱥᱟᱯᱳᱨᱴᱟᱭ᱾ ᱟᱵᱚᱛᱮ ᱚᱞ ᱠᱟᱛᱮᱱ ᱵᱤᱱ ᱥᱟᱨᱪ ᱫᱟᱲᱮᱭᱟᱜᱼᱟ᱾ ᱚᱱᱟ ᱵᱷᱤᱛᱟᱹᱨ ᱠᱷᱚᱡᱟᱜ, ᱢᱟᱱᱮ, ᱱᱤᱛᱚᱜ ᱱᱟᱦᱟᱜ ᱡᱟᱦᱟᱸ ᱮᱯᱞᱤᱠᱮᱥᱚᱱ ᱢᱮᱱᱟᱜᱼᱟ ᱛᱟᱵᱚ, ᱱᱚᱰᱮ ᱱᱟᱦᱟᱜ ᱡᱟᱦᱟᱸ ᱵᱤᱱ ᱞᱟᱹᱭ ᱟᱠᱚ ᱠᱟᱱᱟ ᱦᱚᱲ, ᱚᱱᱟ ᱵᱮᱵᱚᱦᱟᱨ ᱞᱟᱹᱜᱤᱫ ᱚᱠᱟ ᱞᱮᱠᱟ ᱩᱱᱠᱩ ᱠᱚ ᱧᱟᱢ ᱫᱟᱲᱮᱭᱟᱜᱼᱟ? ᱱᱚᱣᱟ ᱫᱚ ᱣᱮᱵᱥᱟᱭᱤᱴ ᱢᱮᱱᱟᱜᱼᱟ, ᱚᱱᱟ ᱵᱷᱤᱡᱤᱴ ᱦᱩᱭᱩᱜᱼᱟ, tools.ova.gov.in᱾ ᱚᱸᱰᱮ ᱠᱷᱚᱱ ᱟᱯᱮ ᱥᱟᱱᱛᱟᱲᱤ ᱨᱮᱱᱟᱜ ᱡᱚᱛᱚ ᱞᱤᱝᱠ ᱟᱵᱷᱮᱞᱮᱵᱚᱞ ᱢᱮᱱᱟᱜᱼᱟ᱾ Windows keyboard, Android keyboard, MacBook keyboard, web keyboard ᱟᱨ ᱟᱭᱯᱷᱳᱱ ᱠᱤᱵᱳᱨᱰ ᱦᱚᱸ, ᱡᱚᱛᱚ ᱨᱮᱱᱟᱜ ᱰᱟᱣᱩᱱᱞᱳᱰ ᱵᱟᱹᱠᱷᱨᱤ ᱮᱯ ᱞᱤᱝᱠ ᱮᱢ ᱟᱠᱟᱱᱟ ᱚᱸᱰᱮ᱾ ᱱᱚᱣᱟ ᱥᱮᱠᱥᱚᱱ ᱨᱮ ᱢᱟᱱᱮ ᱛᱤᱱᱟᱹᱜ ᱦᱚᱲᱮ ᱵᱟᱦᱟᱞ ᱟᱠᱟᱫ ᱵᱚᱱᱟ ᱱᱟᱦᱟᱜ ᱚᱱᱠᱟ ᱫᱚ? ᱱᱤᱛᱚᱜ ᱦᱟᱹᱵᱤᱡ ᱛᱮᱫᱚ ᱢᱤᱫ ᱦᱚᱲ ᱜᱮ, ᱟᱹᱞᱤᱧ᱾ ᱟᱪᱪᱷᱟ, ᱮᱠᱞᱟ ᱜᱮᱭᱟ ᱵᱤᱱ? ᱦᱚᱸ᱾ ᱛᱚᱵᱮ ᱫᱤᱫᱤ, ᱟᱨ ᱱᱤᱛᱚᱜ ᱱᱟᱦᱟᱜ ᱱᱚᱜᱼᱚᱭ 1925 ᱨᱮ ᱜᱩᱨᱩ ᱜᱚᱢᱠᱮ ᱚᱞᱪᱤᱠᱤ ᱠᱤᱱ ᱚᱰᱚᱠ ᱠᱮᱜᱼᱟ᱾ ᱛᱚ ᱱᱤᱛᱚᱜ ᱱᱟᱦᱟᱜ 2025, ᱱᱚᱣᱟ ᱱᱟᱦᱟᱜ ᱡᱚᱥ ᱚᱞᱪᱤᱠᱤ, ᱡᱟᱦᱟᱸ ᱪᱮ ᱢᱤᱥᱚᱱ ᱚᱞᱪᱤᱠᱤ ᱵᱚ ᱢᱮᱛᱟᱜ ᱠᱟᱱᱟ, ᱚᱱᱟ ᱵᱟᱨᱮᱛᱮ ᱫᱤᱥᱚᱢ ᱦᱚᱲ ᱞᱟᱹᱜᱤᱫ ᱢᱮᱥᱮᱡᱽ ᱪᱮᱫ ᱵᱤᱱ ᱮᱢᱮᱜᱼᱟ ᱟᱹᱵᱤᱱ? ᱢᱤᱥᱚᱱ ᱚᱞᱪᱤᱠᱤ, ᱱᱚᱣᱟ ᱦᱚᱸ, ᱱᱚᱣᱟ ᱴᱩᱞ ᱦᱚᱸ ᱢᱤᱫᱴᱤᱡ ᱢᱤᱥᱚᱱ ᱚᱞᱪᱤᱠᱤ ᱦᱤᱥᱟᱹᱵ ᱛᱮᱜᱮ ᱪᱟᱞᱟᱜᱼᱟ᱾ ᱛᱚ ᱡᱮᱦᱮᱛᱩ ᱥᱚᱨᱠᱟᱨ ᱟᱵᱚ ᱱᱩᱱᱟᱹᱜ ᱜᱚᱲᱚ ᱥᱚᱦᱚᱫ ᱮ ᱮᱢ ᱟᱠᱟᱫ ᱵᱚᱱᱟᱭ, ᱟᱨ ᱟᱵᱚ ᱟᱨ ᱠᱟᱹᱡ ᱵᱚ ᱪᱮᱥᱴᱟᱭᱟ, ᱛᱚᱵᱮ ᱮᱱᱟᱝ ᱥᱟᱠᱥᱮᱥᱚᱜᱼᱟ ᱛᱟᱵᱚᱱ ᱢᱤᱥᱚᱱ ᱚᱞᱪᱤᱠᱤ᱾ ᱱᱤᱛᱚᱜ ᱢᱟ ᱢᱩᱠᱷᱭᱚᱢᱚᱱᱛᱨᱤ ᱦᱚᱸ ᱠᱤ, ᱢᱟᱱᱮ, KG two PG ᱱᱟᱦᱟᱜ ᱠᱤᱱ ᱜᱷᱳᱥᱚᱱᱟ ᱟᱠᱟᱫᱼᱟ ᱠᱤᱱ, ᱦᱩᱭᱩᱜᱼᱟ, ᱪᱟᱹᱞᱩᱜᱼᱟ ᱢᱮᱱᱛᱮ ᱠᱤᱱ ᱢᱮᱱ ᱦᱚᱪᱚᱭᱮᱫᱼᱟ᱾ ᱱᱚᱣᱟ ᱴᱩᱞ ᱨᱮᱦᱚᱸ KG two PG book ᱡᱟᱦᱟᱸ ᱟᱵᱚ ᱜᱮ ᱢᱮᱱᱟᱜᱼᱟ, ᱟᱵᱚ ᱚᱞᱪᱤᱠᱤ ᱨᱮ, ᱟᱵᱚ ᱡᱟᱦᱟᱸ ᱯᱟᱲᱦᱟᱜ ᱠᱟᱱᱟ ᱵᱚᱱ, ᱡᱚᱛᱚ ᱱᱚᱣᱟ ᱨᱮ ᱰᱤᱡᱤᱴᱟᱞᱟᱭᱤᱡᱚᱜᱼᱟ ᱡᱚᱛᱚ᱾ ᱛᱚᱵᱮ ᱫᱤᱫᱤ, ᱟᱹᱵᱤᱱ ᱱᱚᱣᱟ ᱨᱟᱦᱟ ᱨᱟᱦᱟᱞᱟ ᱤᱭᱩᱴᱩᱵᱽ ᱪᱮᱱᱮᱞ ᱨᱮ ᱢᱤᱫᱴᱮᱱ ᱥᱚᱢᱚᱭ ᱵᱤᱱ ᱮᱢ ᱠᱮᱜᱼᱟ, ᱟᱨ ᱚᱱᱟ ᱥᱟᱶᱛᱮ ᱢᱟᱱᱮ ᱫᱤᱥᱚᱢ ᱦᱚᱲ ᱠᱚ ᱴᱷᱮᱱ ᱱᱚᱣᱟ ᱥᱮᱴᱮᱨᱚᱜᱼᱟ, ᱟᱹᱰᱤ ᱨᱟᱹᱥᱠᱟᱹ ᱵᱩᱡᱷᱟᱹᱜᱼᱟ᱾ ᱛᱚᱵᱮ ᱟᱨ ᱡᱟᱦᱟᱸ ᱛᱤᱱᱟᱹᱜ ᱜᱮ ᱚᱠᱚᱭ ᱠᱚ ᱡᱩᱫᱤ ᱚᱞ ᱪᱤᱠᱤ ᱵᱟᱵᱚ ᱵᱟᱲᱟᱭᱟ, ᱢᱟᱱᱮ ᱱᱤᱛᱚᱜ ᱟᱹᱫᱤᱵᱟᱹᱥᱤ ᱢᱮᱞᱟ ᱨᱮ ᱥᱴᱚᱞ ᱱᱚᱰᱮ ᱢᱮᱱᱟᱜᱼᱟ, ᱵᱷᱚᱜᱚᱵᱟᱱ ᱵᱤᱨᱥᱟ ᱢᱩᱱᱰᱟ ᱤᱭᱟᱹ ᱵᱷᱤᱛᱟᱹᱨ ᱨᱮᱱᱟᱜ ᱚᱸᱰᱮ ᱢᱮᱱᱟᱜᱼᱟ᱾ ᱛᱚ ᱚᱠᱚᱭ ᱠᱚ ᱡᱩᱫᱤ ᱰᱟᱣᱩᱴ ᱵᱚ ᱵᱩᱡᱷᱟᱹᱣᱮᱫᱼᱟ, ᱰᱟᱣᱩᱴ ᱠᱞᱤᱭᱟᱨ ᱞᱟᱹᱜᱤᱫ ᱱᱚᱰᱮ ᱫᱤᱫᱤ ᱛᱤᱠᱤᱱ ᱢᱮᱱᱟᱜ ᱠᱤᱱᱟ, ᱟᱨ ᱥᱢᱟᱨᱴ ᱢᱳᱵᱟᱭᱤᱞ ᱨᱮ ᱱᱚᱰᱮ ᱟᱹᱠᱤᱱᱟᱜ ᱥᱟᱢᱱᱟ ᱨᱮᱦᱚᱸ ᱤᱱᱥᱴᱚᱞ ᱠᱟᱛᱮ ᱰᱨᱟᱭᱤᱵᱷ ᱯᱮ ᱦᱟᱛᱟᱣ ᱫᱟᱲᱮᱭᱟᱜᱼᱟ ᱱᱚᱰᱮ ᱫᱤᱫᱤ ᱛᱤᱠᱤᱱ ᱴᱷᱮᱱ᱾ ᱟᱨ ᱡᱟᱹᱥᱛᱤ ᱵᱟᱝ ᱢᱮᱱ ᱠᱟᱛᱮ ᱛᱮᱦᱮᱧᱟᱜ ᱵᱷᱤᱰᱤᱭᱳ ᱱᱚᱰᱮ ᱜᱮᱞᱤᱧ ᱢᱩᱪᱟᱹᱫᱮᱜᱼᱟ᱾ ᱫᱤᱫᱤ, ᱡᱚᱦᱟᱨ ᱜᱮ᱾